ᱡᱚᱦᱟᱨ ᱜᱮ, ᱟᱹᱞᱤᱧ ᱪᱷᱚᱴᱨᱟᱭ ᱴᱩᱰᱩ, ᱮᱠᱥ ᱥᱚᱨᱯᱚᱧᱪ, ᱵᱚᱰᱱᱟᱨᱟᱱᱤ ᱡᱤᱯᱤ᱾ ᱟᱫᱚ ᱛᱮᱦᱮᱧ ᱱᱚᱰᱮ ᱟᱞᱮ ᱛᱤᱨᱤᱝ ᱵᱞᱚᱠ ᱵᱤᱰᱤᱳ ᱚᱯᱷᱤᱥ ᱥᱟᱢᱱᱟ ᱨᱮ ᱫᱷᱟᱨᱚᱱᱟ ᱞᱮᱠᱟᱛᱮᱞᱮ ᱥᱮᱴᱮᱨ ᱟᱠᱟᱱᱟ ᱟᱨ ᱞᱮ ᱫᱩᱲᱩᱵ ᱟᱠᱟᱱᱟ᱾ ᱱᱚᱰᱮ ᱡᱮᱛᱮ ᱛᱤᱨᱤᱝ ᱵᱞᱚᱠ ᱨᱮᱱ ᱯᱤᱮᱥ ᱢᱮᱢᱵᱚᱨ ᱠᱚ ᱟᱨ ᱥᱚᱨᱯᱚᱧᱪ ᱠᱚ, ᱡᱤᱞᱟ ᱯᱚᱨᱤᱥᱚᱫ ᱠᱚ, ᱥᱟᱱᱟᱢ ᱠᱚᱜᱮ ᱟᱠᱚᱣᱟᱜ ᱫᱩᱠ ᱠᱚᱥᱴᱚ ᱞᱟᱹᱜᱤᱫ ᱛᱮ ᱜᱚᱴᱟ ᱥᱤᱧ ᱫᱷᱟᱨᱚᱱᱟ ᱨᱮᱠᱚ ᱫᱩᱲᱩᱵ ᱟᱠᱟᱱᱟ ᱵᱤᱰᱤᱳ ᱵᱞᱚᱠ ᱚᱯᱷᱤᱥ ᱥᱟᱢᱱᱟ ᱨᱮ᱾ ᱛᱚ ᱪᱮᱫ ᱠᱷᱟᱹᱛᱤᱨ ᱠᱚ ᱫᱩᱲᱩᱵ ᱟᱠᱟᱱᱟ, ᱚᱱᱟ ᱨᱮᱭᱟᱜ ᱵᱤᱥᱛᱟᱨ ᱵᱷᱟᱵᱽ ᱨᱮ ᱟᱹᱞᱤᱧ ᱱᱚᱣᱟ ᱥᱟᱱᱟᱢ ᱢᱤᱰᱤᱭᱟ ᱛᱮᱞᱤᱧ ᱞᱟᱹᱭ ᱥᱟᱰᱮᱭᱟᱠᱤᱱ ᱠᱟᱱᱟ᱾ ᱱᱤᱛᱚᱜᱤᱡ ᱜᱚᱵᱷᱢᱮᱱᱴ, ᱟᱵᱚ ᱡᱟᱦᱟᱸᱭ ᱰᱚᱵᱚᱞ ᱤᱧᱡᱤᱱ ᱜᱚᱵᱷᱢᱮᱱᱴ ᱪᱟᱹᱞᱩ ᱟᱠᱟᱫ ᱠᱤᱱ, ᱟᱹᱠᱤᱱᱟᱜ ᱱᱟᱣᱟᱱᱟᱜ ᱥᱠᱤᱢ ᱢᱤᱫᱴᱟᱝ ᱠᱤᱱ ᱪᱟᱹᱞᱩ ᱟᱠᱟᱫᱼᱟ, ᱡᱟᱦᱟᱸ ᱡᱮ ᱟᱢᱚ ᱵᱤᱠᱚᱥᱤᱛᱚ ᱜᱟᱸ, ᱵᱤᱠᱚᱥᱤᱛᱚ ᱳᱰᱤᱥᱟ᱾ ᱚᱱᱟᱨᱮ ᱡᱟᱦᱟᱸ ᱛᱤᱱᱟᱹᱜ ᱠᱟᱹᱢᱤ ᱦᱚᱨᱟ ᱵᱮᱱᱟᱣ ᱞᱮᱱ ᱛᱟᱦᱮᱱᱚᱜ, ᱡᱮᱛᱮ ᱜᱮ ᱯᱚᱧᱪᱟᱭᱮᱛ ᱚᱯᱷᱤᱥ ᱨᱮ ᱥᱚᱨᱯᱚᱧᱪ ᱠᱚ ᱯᱚᱞᱞᱤ ᱥᱚᱵᱷᱟ ᱠᱟᱛᱮ ᱟᱨ ᱜᱨᱟᱢ ᱥᱚᱵᱷᱟ ᱠᱟᱛᱮ ᱵᱞᱚᱠ ᱚᱯᱷᱤᱥ ᱛᱮᱠᱚ ᱵᱷᱮᱡᱟ ᱞᱮᱫ ᱛᱟᱦᱮᱱᱟ᱾ ᱵᱞᱚᱠ ᱚᱯᱷᱤᱥ ᱨᱮ ᱚᱱᱠᱟ ᱜᱮ ᱵᱤᱰᱤᱳ ᱟᱹᱠᱤᱱ ᱪᱤᱴᱷᱤ ᱠᱟᱛᱮ ᱥᱟᱱᱟᱢ ᱥᱚᱨᱯᱚᱧᱪ ᱠᱚ, ᱯᱤᱮᱥ ᱠᱚ ᱰᱟᱠᱮ ᱦᱟᱠᱮ ᱠᱟᱛᱮ ᱡᱤᱞᱟ ᱯᱚᱨᱤᱥᱚᱫ ᱠᱚ ᱚᱸᱰᱮ ᱚᱱᱟ ᱥᱟᱱᱟᱢ ᱯᱟᱦᱴᱟ ᱠᱚᱠᱚ ᱴᱷᱟᱹᱣᱠᱟᱹ ᱠᱮᱜᱼᱟ᱾ ᱟᱨ ᱚᱠᱟ ᱟᱹᱛᱩ ᱨᱮ ᱚᱠᱟ ᱞᱮᱠᱟᱱᱟᱜ ᱠᱟᱹᱢᱤ ᱦᱩᱭᱩᱜᱼᱟ, ᱚᱱᱟ ᱠᱚ ᱜᱚᱴᱟ ᱠᱟᱛᱮ ᱟᱠᱚ ᱡᱤᱞᱟ ᱥᱛᱚᱨᱤᱭᱚ ᱚᱯᱷᱤᱥ ᱛᱮᱠᱚ ᱵᱷᱮᱡᱟ ᱞᱮᱫ ᱛᱟᱦᱮᱱᱚᱜ᱾ ᱚᱱᱟ ᱯᱚᱨᱮ ᱧᱮᱞ ᱧᱟᱢ ᱮᱱᱟ, ᱥᱚᱨᱠᱟᱨ ᱯᱟᱦᱴᱟ ᱥᱮᱫ ᱠᱷᱚᱱᱟᱜ ᱟᱵᱚ ᱠᱚᱞᱮᱠᱴᱚᱨ ᱡᱤᱞᱟ ᱯᱚᱨᱤᱥᱚᱫ ᱚᱯᱷᱤᱥ ᱡᱟᱦᱟᱸ ᱵᱟᱨᱤᱯᱚᱫᱟ, ᱚᱱᱟ ᱯᱟᱦᱴᱟ ᱥᱮᱫ ᱠᱷᱚᱱᱟᱜ ᱢᱤᱫᱴᱟᱝ ᱪᱤᱴᱷᱤ ᱥᱟᱠᱟᱢ ᱦᱮᱡ ᱮᱱᱟ᱾ ᱟᱨ ᱚᱱᱟ ᱪᱤᱴᱷᱤ ᱥᱟᱠᱟᱢ ᱨᱮ ᱚᱞ ᱟᱠᱟᱱᱟ ᱡᱮ 40% ᱠᱟᱹᱢᱤ ᱫᱚ ᱟᱵᱚᱭᱤᱡ ᱢᱟᱱᱛᱟᱱ ᱜᱚᱢᱠᱮ, ᱡᱟᱦᱟᱸᱭ ᱱᱟᱦᱟᱜ ᱱᱤᱛᱚᱜᱤᱡ ᱮᱢᱮᱞᱮ ᱡᱚᱞᱮᱱ ᱵᱟᱹᱵᱩ ᱛᱟᱹᱠᱤᱱ ᱠᱤᱱ ᱠᱟᱹᱢᱤᱭᱟ, ᱟᱨ 60% ᱠᱟᱹᱢᱤ ᱫᱚ ᱯᱚᱧᱪᱟᱭᱮᱛ ᱥᱚᱢᱤᱛᱤ ᱛᱤᱨᱤᱝ ᱟᱠᱚ ᱠᱚ ᱠᱟᱹᱢᱤᱭᱟ᱾ ᱦᱳᱭᱛᱳ ᱯᱚᱧᱪᱟᱭᱮᱛ ᱥᱚᱢᱤᱛᱤ ᱨᱤᱱ ᱪᱮᱭᱟᱨᱢᱮᱱ ᱟᱡ ᱡᱟᱦᱟᱸᱭ ᱰᱤᱥᱤᱥᱚᱱᱮ ᱤᱫᱤᱭᱟ, ᱥᱚᱨᱯᱚᱧᱪ ᱠᱚ, ᱯᱤᱮᱥ ᱠᱚ, ᱟᱠᱚ ᱵᱷᱤᱛᱤᱨ ᱨᱮᱠᱚ ᱦᱟᱹᱯᱟᱹᱴᱤᱧᱟ᱾ ᱛᱚ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱟᱵᱚᱭᱤᱡ ᱢᱟᱱᱚᱛᱟᱱ MLA ᱜᱚᱢᱠᱮ ᱛᱤᱠᱤᱱ ᱡᱟᱦᱟᱸ ᱦᱮᱡ ᱟᱠᱟᱱᱟ ᱠᱟᱹᱢᱤ, 100% ᱠᱟᱹᱢᱤ ᱨᱮ ᱟᱹᱠᱤᱱ ᱟᱠᱚᱨᱮᱱ ᱠᱚᱲᱟ ᱠᱚ ᱨᱮᱠᱚᱢᱮᱱᱰᱮᱰ ᱠᱟᱛᱮ ᱠᱤᱱ ᱮᱢᱟ ᱠᱚ ᱠᱟᱱᱟ᱾ ᱚᱸᱰᱮ ᱫᱚ ᱥᱚᱨᱯᱚᱧᱪ ᱦᱚᱸ ᱵᱟᱭ ᱠᱟᱹᱢᱤ ᱫᱟᱲᱮᱭᱟᱜᱼᱟ, PS ᱦᱚᱸ ᱵᱟᱭ ᱠᱟᱹᱢᱤ ᱫᱟᱲᱮᱭᱟᱜᱼᱟ, ᱡᱮᱛᱮ ᱜᱮ ᱟᱠᱚ ᱜᱮᱠᱚ ᱠᱟᱹᱢᱤᱭᱟ᱾ ᱮᱱᱠᱷᱟᱱ ᱫᱩᱠ ᱵᱩᱡᱷᱟᱹᱜ ᱠᱟᱱᱟ, ᱡᱮᱦᱮᱛᱩ ᱯᱚᱧᱪᱟᱭᱮᱛ ᱨᱮ ᱥᱚᱨᱯᱚᱧᱪ ᱟᱹᱠᱤᱱ ᱯᱚᱞᱞᱤ ᱥᱚᱵᱷᱟ ᱠᱤᱱ ᱠᱚᱨᱟᱣ ᱟᱠᱟᱫᱼᱟ, ᱟᱹᱛᱩ ᱟᱹᱛᱩ ᱪᱟᱞᱟᱣ ᱠᱟᱛᱮ ᱚᱸᱰᱮ ᱟᱹᱠᱤᱱ ᱜᱨᱟᱢ ᱥᱚᱵᱷᱟ ᱠᱤᱱ ᱠᱚᱨᱟᱣ ᱟᱠᱟᱫᱼᱟ᱾ ᱮᱱᱠᱷᱟᱱ ᱚᱱᱟ ᱦᱚᱸ ᱪᱤᱴᱷᱤ ᱨᱮ ᱚᱞ ᱵᱩᱴᱟᱹ ᱩᱛᱟᱹᱨ ᱟᱠᱟᱱᱟ ᱡᱮ 60% ᱯᱚᱧᱪᱟᱭᱮᱛ ᱥᱚᱢᱤᱛᱤ ᱨᱮᱠᱚ ᱠᱟᱹᱢᱤᱭᱟ ᱢᱮᱱᱛᱮ᱾ ᱚᱱᱟ ᱠᱚ ᱵᱟᱝ ᱵᱟᱛᱟᱣ ᱠᱟᱛᱮ ᱟᱹᱠᱤᱱ ᱟᱠᱚᱨᱮᱱ ᱠᱚᱲᱟ ᱠᱚ ᱥᱟᱱᱟᱢ ᱠᱟᱹᱢᱤ ᱠᱤᱱ ᱨᱮᱠᱚᱢᱮᱱᱰ ᱟᱠᱟᱫ ᱠᱚᱣᱟ᱾ ᱚᱱᱟ ᱤᱫᱤ ᱛᱮ ᱛᱮᱦᱮᱧ ᱛᱤᱨᱤᱝ ᱵᱞᱚᱠ ᱨᱤᱱ ᱥᱚᱨᱯᱚᱧᱪ ᱠᱚ ᱟᱨ ᱥᱚᱢᱤᱛᱤ ᱥᱚᱵᱷᱭᱚ ᱠᱚ ᱥᱟᱱᱟᱢ ᱠᱚᱜᱮ ᱢᱚᱱᱮ ᱫᱩᱠ ᱠᱟᱛᱮ ᱠᱚ ᱫᱩᱲᱩᱵ ᱟᱠᱟᱱᱟ, ᱡᱮᱢᱚᱱ ᱟᱞᱮ ᱫᱚ 60% ᱞᱮ ᱠᱟᱹᱢᱤ ᱢᱟ ᱟᱨ 40% ᱫᱚ ᱜᱚᱢᱠᱮ ᱛᱤᱠᱤᱱ, MLA ᱛᱤᱠᱤᱱ ᱠᱤᱱ ᱠᱟᱹᱢᱤ ᱢᱟ᱾ ᱚᱱᱟ ᱨᱮᱫᱚ ᱟᱞᱮ ᱱᱟᱥᱮ ᱦᱚᱸ ᱱᱟᱨᱟᱡᱽ ᱫᱚ ᱵᱟᱹᱱᱩᱜ ᱟᱹᱱᱤᱡ᱾ ᱟᱨ ᱢᱤᱫᱴᱟᱝ ᱠᱟᱛᱷᱟ ᱱᱚᱰᱮ ᱧᱮᱞᱚᱜᱚᱜ ᱠᱟᱱᱟ, PS ᱜᱚᱢᱠᱮ ᱛᱮᱠᱚᱣᱟᱜ ᱟᱠᱚᱣᱟᱜ ᱯᱷᱤᱯᱛᱷ SFC ᱠᱟᱹᱢᱤ ᱠᱚᱨᱮ ᱦᱚᱸ ᱟᱹᱠᱤᱱ ᱠᱚᱲᱟ ᱠᱤᱱ ᱨᱮᱠᱚᱢᱮᱱᱰ ᱟᱠᱟᱫ ᱠᱚᱣᱟ᱾ ᱚᱱᱮ ᱚᱱᱟ ᱠᱚ ᱱᱟᱥᱮᱱᱟᱜ ᱫᱩᱠ ᱤᱫᱤ ᱠᱟᱛᱮ ᱜᱮ ᱱᱟᱦᱟᱜ, ᱫᱩᱠ ᱱᱟᱥᱮ ᱫᱚ ᱵᱟᱝ, ᱟᱹᱰᱤ ᱯᱩᱨᱟᱹ ᱫᱩᱠ ᱤᱫᱤ ᱠᱟᱛᱮ ᱜᱮ ᱛᱮᱦᱮᱧ ᱱᱚᱰᱮ ᱛᱤᱨᱤᱝ ᱵᱞᱚᱠ ᱨᱮᱱ ᱡᱮᱛᱮ ᱥᱚᱨᱯᱚᱧᱪ ᱠᱚ ᱟᱨ PS member ᱠᱚ ᱟᱠᱚᱣᱟᱜ ᱟᱹᱰᱤ ᱫᱩᱠ ᱢᱚᱱᱮ ᱢᱩᱠᱨᱩᱧ ᱠᱟᱛᱮ ᱠᱚ ᱫᱩᱲᱩᱵ ᱟᱠᱟᱱᱟ᱾ ᱟᱨ ᱟᱹᱞᱤᱧ ᱞᱤᱧ ᱟᱥᱟᱭᱮᱫᱼᱟ ᱯᱟᱞᱮᱱᱚᱜ ᱱᱚᱣᱟ ᱠᱟᱹᱢᱤ ᱦᱚᱨᱟ ᱨᱮ ᱥᱟᱨ ᱥᱟᱹᱜᱩᱱᱚᱜ ᱜᱮᱭᱟ ᱟᱨ ᱦᱤᱡᱩᱜ ᱠᱟᱱ ᱫᱤᱱ ᱨᱮ ᱟᱠᱚ ᱱᱮᱭᱟᱭ ᱠᱚ ᱧᱟᱢᱟ᱾ ᱱᱮᱭᱟᱭ ᱧᱟᱢ ᱠᱟᱛᱮ ᱟᱠᱚ ᱡᱟᱦᱟᱸ ᱠᱚ ᱫᱟᱹᱵᱤ ᱟᱠᱟᱫᱼᱟ, ᱚᱱᱟ ᱱᱤᱦᱟᱹᱛᱤ ᱯᱩᱨᱚᱱᱚᱜᱼᱟ ᱢᱮᱱᱛᱮ ᱟᱹᱞᱤᱧ ᱞᱤᱧ ᱟᱥᱟᱭᱮᱫᱼᱟ᱾ ᱟᱨ ᱡᱟᱹᱥᱛᱤ ᱵᱟᱝ ᱢᱮᱱ ᱠᱟᱛᱮ ᱱᱤᱱᱟᱹᱜ ᱨᱮᱜᱮ ᱞᱤᱧ ᱢᱩᱪᱟᱹᱫ ᱠᱮᱜᱼᱟ᱾ ᱟᱨ ᱥᱟᱱᱟᱢ ᱠᱚ ᱡᱚᱦᱟᱨ᱾ ᱡᱟᱦᱟᱸ ᱟᱞᱮᱭᱟᱜ ᱱᱚᱣᱟ ᱵᱤᱠᱚᱥᱤᱛᱚ ᱜᱟᱶ, ᱵᱤᱠᱚᱥᱤᱛᱚ ᱳᱰᱤᱥᱟ, ᱡᱟᱦᱟᱸ ᱥᱚᱨᱠᱟᱨ ᱯᱟᱦᱴᱟ ᱠᱷᱚᱱ ᱡᱟᱦᱟᱸ ᱪᱤᱴᱷᱤ ᱦᱮᱡ ᱟᱠᱟᱱᱟ ᱡᱮ MLA ᱛᱤᱠᱤᱱᱟᱜ ᱦᱩᱭᱩᱜ ᱠᱟᱱᱟ 40%, ᱟᱞᱮᱭᱟᱜ ᱦᱩᱭᱩᱜ ᱠᱟᱱᱟ 60%᱾ ᱚᱱᱟᱨᱮ ᱡᱚᱛᱚ ᱠᱟᱹᱢᱤ ᱨᱮ ᱟᱹᱠᱤᱱ ᱠᱤᱱ ᱨᱮᱠᱚᱢᱮᱱᱰ ᱟᱠᱟᱫᱼᱟ᱾ ᱟᱨ ᱚᱱᱟ ᱨᱮᱭᱟᱜ ᱩᱫᱽᱫᱮᱥ ᱛᱮ ᱛᱮᱦᱮᱧ ᱱᱚᱰᱮ ᱞᱮ ᱫᱩᱲᱩᱵ ᱟᱠᱟᱱᱟ᱾ ᱟᱨ ᱦᱩᱭᱮᱱᱟ ᱡᱮ ᱟᱭᱢᱟ ᱱᱚᱣᱟ ᱢᱟᱲᱟᱝ ᱨᱮ ᱟᱹᱰᱤᱜᱟᱱ MLA ᱠᱚ ᱛᱟᱦᱮᱸ ᱠᱟᱱᱟ, ᱱᱚᱝᱠᱟ ᱫᱚ ᱛᱤᱥ ᱦᱚᱸ ᱵᱟᱭ ᱦᱩᱭ ᱞᱮᱱᱟ᱾ ᱟᱹᱞᱤᱧ ᱦᱚᱸ ᱵᱟᱨ ᱫᱷᱟᱣ ᱪᱮᱭᱟᱨᱢᱮᱱ ᱞᱤᱧ ᱛᱟᱦᱮᱸ ᱠᱟᱱᱟ, ᱛᱤᱥ ᱦᱚᱸ ᱱᱚᱝᱠᱟ ᱫᱚ ᱠᱟᱹᱢᱤ ᱪᱮᱛᱟᱱ ᱨᱮᱫᱚ, ᱱᱚᱣᱟ ᱥᱚᱢᱤᱛᱤ ᱠᱟᱹᱢᱤ ᱪᱮᱛᱟᱱ ᱫᱚ ᱵᱟᱠᱚ ᱨᱮᱠᱚᱢᱮᱱᱰ ᱟᱠᱟᱫᱼᱟ᱾ ᱱᱚᱣᱟ ᱯᱷᱤᱯᱛᱷ SSC ᱵᱟ ᱜᱨᱟᱱᱴ ᱤᱱ ᱮᱰ ᱠᱟᱹᱢᱤ ᱨᱮᱦᱚᱸ ᱠᱤᱱ ᱨᱮᱠᱚᱢᱮᱱᱰ ᱟᱠᱟᱫᱼᱟ᱾ ᱱᱚᱣᱟ ᱯᱨᱚᱛᱮᱠ GP ᱨᱮ ᱠᱟᱹᱢᱤ ᱪᱟᱹᱞᱩ ᱞᱮᱱᱟ, ᱡᱮ ᱚᱱᱟ ᱠᱟᱹᱢᱤ ᱦᱚᱸᱠᱤᱱ ᱵᱚᱱᱫ ᱟᱠᱟᱫᱼᱟ, ᱡᱮ BDO JE ᱠᱚᱠᱤᱱ ᱢᱮᱛᱟ ᱟᱠᱟᱫ ᱠᱚᱣᱟ ᱡᱮ ᱱᱚᱣᱟ ᱫᱚ ᱠᱟᱹᱢᱤ ᱟᱞᱚ ᱦᱩᱭᱩᱜ ᱢᱟ, ᱡᱮ ᱤᱧᱟᱹᱜ ᱵᱤᱱᱟ ᱚᱱᱩᱢᱚᱛᱤ ᱛᱮᱫᱚ ᱠᱟᱹᱢᱤ ᱟᱞᱚ ᱦᱩᱭᱩᱜ ᱢᱟ᱾ ᱡᱮᱦᱮᱛᱩ ᱱᱚᱰᱮ ᱚᱱᱟ ᱯᱨᱚᱛᱤᱵᱟᱫ ᱟᱱᱫᱳᱞᱚᱱ ᱞᱟᱹᱜᱤᱫ ᱱᱚᱣᱟ ᱛᱮᱦᱮᱧ ᱫᱚᱞᱮ ᱫᱩᱲᱩᱵ ᱟᱠᱟᱱᱟ᱾ ᱟᱞᱮ ᱚᱥᱟᱱᱛᱤ, ᱡᱮᱦᱮᱛᱩ ᱱᱚᱰᱮ ᱫᱚ ᱥᱚᱢᱤᱛᱤᱭᱟᱜ ᱚᱫᱷᱤᱠᱟᱨ ᱢᱮᱱᱟᱜᱼᱟ, ᱟᱡᱟᱜ ᱚᱫᱷᱤᱠᱟᱨ ᱫᱚ ᱵᱟᱹᱱᱩᱜᱼᱟ᱾ ᱛᱮᱦᱮᱧ ᱚᱱᱟ ᱨᱮᱭᱟᱜ ᱯᱨᱚᱛᱤᱵᱟᱫ ᱟᱱᱫᱳᱞᱚᱱ ᱞᱮ ᱡᱟᱹᱨᱤ ᱫᱚᱦᱚᱭᱟᱞᱮ᱾ ᱟᱨ ᱱᱚᱰᱮ ᱦᱮᱡ ᱠᱟᱛᱮ ᱥᱚᱵ ᱠᱚᱞᱮᱠᱴᱚᱨ, ᱠᱚᱞᱮᱠᱴᱚᱨ, ᱡᱟᱦᱟᱸ ᱜᱮ ᱪᱮᱛᱟᱱ ᱯᱟᱦᱴᱟ ᱠᱷᱚᱱ ᱡᱟᱦᱟᱸ ᱚᱯᱷᱤᱥᱚᱨ ᱢᱮᱱᱟᱜ ᱠᱚᱣᱟ, ᱦᱮᱡ ᱠᱟᱛᱮ ᱱᱚᱰᱮ ᱠᱚ ᱵᱤᱪᱟᱨ ᱢᱟ᱾ ᱚᱱᱟ ᱨᱮᱭᱟᱜ ᱵᱤᱪᱟᱨ ᱵᱟ ᱱᱚᱣᱟ ᱨᱮᱭᱟᱜ ᱤᱭᱟᱹ ᱡᱩᱫᱤ ᱟᱜᱟᱢ ᱢᱟᱲᱟᱝ ᱥᱮᱫ ᱱᱚᱣᱟ ᱟᱞᱮᱭᱟᱜ ᱥᱚᱢᱟᱫᱷᱟᱱ ᱵᱟᱠᱚ ᱤᱫᱤᱭᱟ, ᱮᱱᱠᱷᱟᱱ ᱫᱚ ᱟᱞᱮ ᱫᱤᱨᱜᱷᱚ ᱫᱤᱱ ᱵᱟ ᱟᱱᱫᱳᱞᱚᱱ ᱱᱚᱣᱟ ᱞᱮ ᱡᱟᱹᱨᱤ ᱫᱚᱦᱚᱭᱟ ᱵᱟ ᱨᱳᱰ ᱨᱟᱥᱛᱟ ᱞᱮ ᱟᱬᱜᱚᱱᱟ ᱢᱮᱱᱛᱮ ᱞᱤᱧ ᱫᱚᱦᱚᱭᱮᱫᱼᱟ ᱱᱚᱰᱮ ᱟᱹᱞᱤᱧᱟᱜ᱾ ᱟᱯᱮᱭᱟᱜ ᱠᱟᱹᱢᱤ ᱨᱮ ᱚᱠᱚᱭ ᱮᱢᱮᱞᱮ ᱦᱚᱥᱛᱚᱠᱷᱮᱯ ᱠᱮᱜᱼᱟ ᱟᱨ ᱚᱠᱚᱭ ᱮᱢᱮᱞᱮ ᱤᱫᱤ ᱠᱟᱛᱮ ᱟᱯᱮ ᱯᱨᱚᱛᱤᱵᱟᱫ ᱜᱚᱱᱚᱫᱷᱚᱨᱱᱟ ᱯᱮ ᱮᱢᱮᱜᱼᱟ? ᱟᱞᱮ ᱱᱚᱰᱮ ᱨᱟᱭᱨᱚᱝᱯᱩᱨ ᱱᱤᱨᱵᱟᱪᱚᱱ ᱢᱚᱱᱰᱚᱞᱤ ᱡᱟᱦᱟᱱᱟᱜ ᱟᱵᱚ ᱡᱚᱞᱮᱱ ᱵᱟᱨᱫᱟ ᱛᱤᱠᱤᱱ ᱱᱟᱜ ᱱᱚᱰᱮᱱᱤᱡ ᱮᱢᱮᱞᱮ ᱱᱟᱜ, ᱩᱱᱠᱤᱱᱟᱜ ᱯᱨᱚᱛᱤᱵᱟᱫ ᱛᱮ ᱛᱮᱦᱮᱧ ᱟᱞᱮ ᱞᱮ ᱫᱩᱲᱩᱵ ᱟᱠᱟᱱᱟ᱾ ᱥᱚᱨᱠᱟᱨ ᱵᱤᱠᱚᱥᱤᱛᱚ ᱜᱟᱸ ᱵᱤᱠᱚᱥᱤᱛᱚ ᱳᱰᱤᱥᱟ ᱯᱨᱚᱠᱚᱞᱯᱚ ᱯᱚᱞᱞᱤ ᱥᱚᱵᱷᱟ ᱜᱨᱟᱢ ᱥᱚᱵᱷᱟ ᱢᱟᱫᱽᱫᱷᱚᱢ ᱛᱮ ᱯᱨᱚᱡᱮᱠᱴ ᱮ ᱠᱚᱭ ᱞᱮᱫ ᱞᱮ ᱛᱟᱦᱮᱸᱫ᱾ ᱚᱱᱟ ᱯᱨᱚᱡᱮᱠᱴ ᱟᱞᱮ ᱡᱤᱞᱟ ᱥᱛᱚᱨ ᱛᱮ ᱞᱮ ᱵᱷᱮᱡᱟ ᱠᱮᱫ ᱛᱮ ᱚᱱᱟ ᱠᱟᱹᱢᱤ ᱮᱯᱨᱩᱵᱷ ᱠᱟᱛᱮᱫ ᱦᱮᱡ ᱟᱠᱟᱱᱟ᱾ ᱢᱮᱱᱠᱷᱟᱱ ᱪᱤᱴᱷᱤ ᱢᱟᱫᱽᱫᱷᱚᱢ ᱛᱮ ᱥᱚᱨᱠᱟᱨ ᱡᱮ ᱵᱟᱲᱟᱭ ᱦᱚᱪᱚ ᱠᱮᱫ ᱞᱮᱭᱟ ᱡᱮ ᱮᱢᱮᱞᱮ ᱛᱤᱠᱤᱱ 40% ᱠᱤᱱ ᱠᱟᱹᱢᱤᱭᱟ ᱟᱨ ᱵᱟᱫ ᱵᱟᱹᱠᱤ ᱫᱚ ᱛᱤᱨᱤᱧ ᱥᱚᱢᱤᱛᱤ ᱠᱚ ᱠᱟᱹᱢᱤᱭᱟ 60%᱾ ᱢᱮᱱᱠᱷᱟᱱ ᱚᱱᱟ ᱵᱷᱤᱛᱤᱨ ᱨᱮᱦᱚᱸ ᱮᱢᱮᱞᱮ ᱨᱤᱱ ᱡᱟᱦᱟᱸ ᱪᱮ ᱵᱤᱡᱮᱯᱤ ᱨᱤᱱ ᱠᱚᱨᱢᱤ 60% ᱪᱮᱛᱟᱱ ᱨᱮᱦᱚᱸ ᱨᱮᱠᱚᱢᱮᱱᱰ ᱠᱟᱛᱮᱫ ᱠᱟᱹᱢᱤ ᱦᱚᱪᱚ ᱠᱚ ᱢᱮᱱᱛᱮᱭ ᱨᱤᱠᱟᱹ ᱟᱠᱟᱫᱼᱟ᱾ ᱢᱮᱱᱠᱷᱟᱱ ᱟᱞᱮ ᱚᱱᱟ ᱞᱮ ᱵᱤᱨᱳᱫᱷᱮᱜᱼᱟ᱾ ᱟᱨ ᱡᱩᱫᱤ ᱯᱚᱧᱪᱟᱭᱮᱛ ᱥᱚᱢᱤᱛᱤ ᱨᱮᱭᱟᱜ ᱮᱢᱮᱞᱮ ᱜᱮ ᱡᱩᱫᱤᱭ ᱠᱟᱹᱢᱤᱭᱟ, ᱮᱱᱠᱷᱟᱱ ᱯᱤᱮᱥ ᱢᱮᱢᱵᱟᱨ, ᱥᱚᱨᱯᱚᱧᱪ ᱠᱚᱣᱟᱜ ᱫᱚ ᱮᱱᱠᱷᱟᱱ ᱪᱮᱫ ᱠᱚ ᱪᱤᱠᱟᱹᱭᱟ? ᱟᱵᱚ ᱱᱚᱣᱟ ᱥᱚᱨᱯᱚᱧᱪ, ᱯᱤᱮᱥ ᱠᱚ ᱟᱨ ᱡᱤᱞᱟ ᱯᱚᱨᱤᱥᱚᱫ ᱠᱚ, ᱩᱱ ᱪᱮᱭᱟᱨᱢᱮᱱ ᱠᱚ, ᱩᱱᱠᱩ ᱟᱞᱮ ᱚᱱᱟ ᱠᱟᱹᱢᱤ ᱫᱚ ᱮᱢᱮᱞᱮ ᱡᱚᱛᱚᱭ ᱮᱲᱮ ᱪᱟᱵᱟᱭᱮᱫ ᱞᱮᱭᱟ᱾ ᱟᱨ ᱤᱱᱟᱹᱠᱷᱟᱱ ᱟᱞᱮ ᱫᱚ ᱥᱚᱨᱯᱚᱧᱪ, ᱯᱤᱮᱥ ᱠᱟᱛᱮᱫ ᱟᱞᱮ ᱪᱮᱫ ᱞᱮ ᱪᱤᱠᱟᱹᱭᱟ? ᱮᱢᱮᱞᱮ ᱜᱮ ᱡᱚᱛᱚᱭ ᱠᱟᱹᱢᱤ ᱪᱟᱵᱟᱭᱮᱫᱼᱟ᱾ ᱤᱱᱟᱹᱠᱷᱟᱱ ᱥᱚᱨᱯᱚᱧᱪ, ᱯᱤᱮᱥ ᱨᱮᱭᱟᱜ ᱛᱤᱸᱜᱩ ᱫᱟᱲᱮ ᱠᱟᱛᱮᱫ ᱢᱟ ᱵᱷᱮᱞᱩ ᱜᱮᱛᱟᱭ ᱵᱟᱹᱱᱩᱜᱼᱟ᱾ ᱤᱱᱟᱹᱠᱷᱟᱱ ᱪᱮᱫᱟᱜ ᱞᱮ ᱛᱤᱸᱜᱩᱱᱟ ᱚᱱᱟ ᱨᱮᱭᱟᱜ? ᱡᱮᱦᱮᱛᱩ ᱳᱰᱤᱥᱟ ᱥᱚᱨᱠᱟᱨ ᱟᱨ ᱠᱮᱱᱫᱨᱚ ᱥᱚᱨᱠᱟᱨ ᱡᱮ ᱛᱨᱤᱥᱛᱚ ᱯᱚᱧᱪᱟᱭᱮᱛ ᱨᱟᱡᱽ ᱵᱮᱵᱚᱥᱛᱷᱟ ᱢᱤᱫᱴᱟᱝ ᱢᱮᱱᱟᱜᱼᱟ, ᱡᱮ ᱥᱚᱨᱯᱚᱧᱪ ᱠᱚ ᱱᱚᱰᱮᱱ ᱠᱚ ᱡᱟᱦᱟᱸ ᱢᱮᱱᱟᱜ ᱠᱚᱣᱟ, ᱟᱹᱛᱩ ᱨᱮᱠᱚ ᱯᱚᱞᱞᱤ ᱥᱚᱵᱷᱟᱭᱟ, ᱚᱱᱟ ᱯᱚᱞᱞᱤ ᱥᱚᱵᱷᱟ ᱚᱱᱩᱢᱳᱫᱚᱱ ᱠᱟᱛᱮ ᱜᱨᱟᱢ ᱥᱚᱵᱷᱟᱭᱟ, ᱜᱨᱟᱢ ᱥᱚᱵᱷᱟ ᱠᱟᱛᱮ ᱱᱚᱰᱮ ᱟᱞᱮ ᱯᱚᱧᱪᱟᱭᱮᱛ ᱥᱚᱢᱤᱛᱤ ᱚᱱᱩᱢᱳᱫᱚᱱ ᱠᱟᱛᱮ ᱞᱮ ᱵᱷᱮᱡᱟᱭᱟ᱾ ᱚᱱᱟ ᱠᱟᱹᱢᱤ ᱦᱚᱨᱟ ᱠᱚ ᱱᱚᱰᱮ ᱟᱵᱚᱭᱤᱡ ᱵᱤᱫᱷᱟᱭᱚᱠ ᱨᱟᱭᱨᱚᱝᱯᱩᱨ ᱨᱤᱱᱤᱡ ᱡᱚᱞᱮᱱ ᱱᱟᱭᱚᱠ ᱛᱟᱹᱠᱤᱱ ᱱᱚᱰᱮ ᱠᱟᱹᱢᱤ ᱦᱚᱨᱟ ᱠᱚ ᱠᱤᱱ ᱦᱚᱥᱛᱚᱠᱷᱮᱯᱮᱜᱼᱟ, ᱢᱟᱱᱮ ᱚᱸᱰᱮ ᱠᱤᱱ ᱵᱚᱦᱚᱜᱮᱜᱼᱟ᱾ ᱛᱤᱨᱤᱝ ᱵᱞᱚᱠ ᱨᱮᱜᱮ ᱱᱚᱝᱠᱟ ᱦᱩᱭᱩᱜ ᱠᱟᱱᱟ ᱪᱮ ᱮᱴᱟᱜ ᱵᱞᱚᱠ ᱨᱮ? ᱛᱚ ᱮᱴᱟᱜ ᱵᱞᱚᱠ ᱦᱚᱸ ᱦᱩᱭᱩᱜ ᱠᱟᱱ ᱜᱮᱭᱟ, ᱛᱚ ᱚᱱᱟ ᱵᱟᱝᱜᱮ ᱥᱚᱫᱚᱨ ᱟᱠᱟᱱᱟ᱾ ᱡᱟᱦᱟᱸ ᱡᱮ ᱵᱤᱠᱚᱥᱤᱛ ᱜᱟᱸ ᱵᱤᱠᱚᱥᱤᱛ ᱳᱰᱤᱥᱟ ᱮᱵᱚᱝ ᱯᱷᱤᱯᱛᱷ SFC ᱮᱵᱚᱝ ᱜᱨᱟᱱᱴᱤ ᱟᱭᱢᱟ ᱠᱟᱹᱢᱤ ᱦᱚᱨᱟ ᱡᱟᱦᱟᱸ ᱛᱤᱱᱟᱹᱜ ᱱᱚᱰᱮ ᱦᱤᱡᱩᱜ ᱠᱟᱱᱟ, ᱵᱞᱚᱠ ᱫᱩᱣᱟᱨᱟ ᱞᱮ ᱵᱷᱮᱡᱟᱭᱮᱫᱼᱟ, ᱚᱱᱟ ᱠᱟᱹᱢᱤ ᱦᱚᱨᱟ ᱟᱹᱠᱤᱱ ᱠᱤᱱ ᱵᱚᱦᱚᱜᱮ ᱟᱨ ᱠᱤᱱ ᱦᱚᱥᱛᱚᱠᱷᱮᱯᱮᱜᱼᱟ᱾ ᱯᱚᱧᱪᱟᱭᱮᱛ ᱥᱚᱢᱤᱛᱤ ᱨᱮᱫᱚ ᱟᱹᱠᱤᱱ ᱚᱠᱟ ᱞᱮᱠᱟ ᱠᱤᱱ ᱦᱚᱥᱛᱚᱠᱷᱮᱯᱮᱜᱼᱟ? ᱟᱫᱚ ᱵᱩᱴᱟᱹ ᱥᱮᱫ ᱱᱚᱣᱟ ᱞᱤᱧ ᱞᱟᱹᱭᱟ ᱡᱮ ᱟᱹᱠᱤᱱ ᱠᱤᱱ ᱢᱮᱱ ᱛᱟᱦᱮᱱ ᱡᱮ ᱟᱞᱮ ᱵᱷᱟᱨᱚᱛ ᱥᱟᱹᱫᱷᱤᱱ ᱠᱟᱛᱮ, ᱢᱟᱲᱟᱝ ᱛᱟᱦᱮᱸ ᱠᱟᱱᱟ ᱱᱚᱣᱟ ᱟᱵᱚ ᱛᱟᱦᱞᱮ ᱛᱤᱨᱤᱝ ᱵᱞᱚᱠ ᱵᱚᱦᱚᱲᱫᱟ ᱱᱤᱨᱵᱟᱪᱚᱱ ᱛᱟᱦᱮᱸ ᱠᱟᱱᱟ, ᱟᱨ ᱱᱤᱛᱚᱜ ᱨᱟᱭᱨᱚᱝᱯᱩᱨ ᱱᱤᱨᱵᱟᱪᱚᱱ ᱨᱮ ᱢᱮᱱᱟᱜᱼᱟ᱾ ᱡᱮ ᱱᱚᱰᱮ ᱨᱮᱱ ᱟᱞᱮ ᱱᱚᱣᱟ ᱢᱟᱹᱡᱷᱤ ᱛᱟᱹᱠᱤᱱ ᱫᱚ ᱨᱟᱭᱨᱚᱝᱯᱩᱨ ᱱᱤᱨᱵᱟᱪᱚᱱ ᱨᱮ MLA ᱠᱤᱱ ᱛᱟᱦᱮᱸ ᱠᱟᱱᱟ, ᱢᱟᱲᱟᱝ ᱫᱚ ᱵᱚᱦᱚᱲᱫᱟ ᱛᱟᱦᱮᱸ ᱠᱟᱱᱟ᱾ ᱡᱮ ᱟᱹᱞᱤᱧ ᱱᱚᱣᱟ ᱫᱩᱠ ᱞᱤᱧ ᱵᱷᱟᱹᱵᱤ, ᱟᱹᱠᱤᱱ ᱠᱤᱱ ᱢᱮᱱᱟ ᱡᱮ ᱛᱤᱨᱤᱝ ᱵᱞᱚᱠ ᱨᱮ ᱯᱨᱚᱛᱷᱚᱢ ᱟᱞᱮ ᱢᱤᱫᱴᱟᱝ MLA ᱞᱮ ᱧᱟᱢ ᱟᱠᱟᱫᱮᱭᱟ᱾ ᱟᱹᱠᱤᱱ ᱠᱤᱱ ᱢᱮᱱᱟ ᱡᱚᱛᱚ ᱤᱫᱤ ᱠᱟᱛᱮ ᱵᱤᱠᱟᱥ ᱦᱩᱭᱩᱜᱼᱟ᱾ ᱛᱚ ᱱᱤᱛᱚᱜ ᱟᱹᱠᱤᱱ ᱱᱚᱣᱟ ᱵᱤᱠᱟᱥ ᱵᱮᱥ ᱠᱟᱹᱢᱤ ᱨᱮᱠᱤᱱ ᱵᱟᱫᱷᱟ ᱠᱤᱱ ᱮᱢᱟ ᱢᱮᱱᱛᱮ ᱞᱤᱧ ᱢᱮᱱᱮᱫᱼᱟ᱾